ᱥᱟᱱᱟᱢ ᱠᱚ ᱡᱚᱦᱟᱨ ᱛᱮᱦᱮᱧᱟᱜ ᱱᱚᱣᱟ ᱵᱷᱤᱰᱤᱭᱳ ᱨᱮ᱾ ᱟᱫᱚ ᱛᱮᱦᱮᱧᱟᱜ ᱱᱚᱣᱟ ᱵᱷᱤᱰᱤᱭᱳ ᱨᱮᱫᱚ ᱚᱱᱟ ᱡᱟᱦᱟᱸ ᱞᱟᱦᱟ ᱵᱷᱤᱰᱤᱭᱳ ᱨᱮ ᱜᱷᱚᱴᱚᱱᱟ ᱜᱷᱚᱴᱟᱣ ᱞᱮᱱ, ᱢᱟᱱᱮ ᱫᱚ ᱢᱤᱫ ᱦᱚᱲᱮ ᱵᱷᱤᱰᱤᱭᱳ ᱠᱮᱫᱟ ᱟᱨ ᱢᱤᱫ ᱦᱚᱲ ᱫᱟᱞᱮ ᱡᱚᱢ ᱠᱮᱫᱟ, ᱡᱟᱦᱟᱸ ᱫᱚ ᱥᱩᱡᱤᱛ ᱢᱟᱨᱰᱤᱭᱟᱜ ᱮᱠᱟᱣᱩᱱᱴ ᱠᱷᱚᱡ ᱦᱟᱛ ᱠᱟᱛᱮ, ᱡᱟᱦᱟᱸ ᱫᱚ ᱥᱩᱡᱤᱛ ᱢᱟᱨᱰᱤ ᱯᱷᱮᱥᱵᱩᱠ ᱮᱠᱟᱣᱩᱱᱴ ᱠᱷᱚᱡ ᱦᱟᱛ ᱠᱟᱛᱮ ᱤᱧ ᱢᱤᱫᱴᱟᱝ ᱵᱷᱤᱰᱤᱭᱳᱧ ᱵᱮᱱᱟᱣ ᱞᱮᱜᱼᱟ, ᱢᱮᱱᱠᱷᱟᱱ ᱚᱱᱟ ᱠᱷᱟᱹᱛᱤᱨ ᱟᱨ ᱢᱤᱫ ᱦᱚᱲ ᱫᱟᱞ ᱠᱚ ᱡᱚᱢ ᱠᱮᱫᱟ᱾ ᱢᱟᱱᱮ ᱫᱚ ᱱᱚᱝᱠᱟ ᱦᱩᱭᱱᱟ ᱡᱮ ᱩᱱᱠᱩ ᱜᱟᱞᱢᱟᱨᱟᱣ ᱞᱟᱹᱜᱤᱫ ᱠᱚ ᱦᱮᱡ ᱞᱮᱱᱟ, ᱜᱟᱞᱢᱟᱨᱟᱣ ᱵᱟᱠᱷᱨᱟ ᱛᱮᱠᱚ ᱦᱮᱡ ᱞᱮᱱᱟ, ᱟᱨ ᱜᱟᱞᱢᱟᱨᱟᱣ ᱧᱩᱛᱩᱢ ᱠᱟᱛᱮ ᱩᱱᱠᱩ ᱠᱚ ᱦᱮᱡ ᱮᱱᱟ, ᱟᱨ ᱩᱱᱠᱩ ᱫᱚ ᱩᱠᱩ ᱩᱠᱩᱛᱮ ᱩᱱᱠᱩ ᱫᱚ ᱡᱚᱱᱛᱨᱚᱯᱟᱹᱛᱤ ᱠᱚ ᱫᱟᱫᱟᱞᱟᱜ, ᱡᱟᱦᱟᱸ ᱫᱚ ᱞᱟᱹᱲᱦᱟᱹᱭ ᱞᱟᱹᱜᱤᱫ ᱚᱥᱛᱨᱚ ᱠᱚ, ᱦᱟᱛᱤᱭᱟᱨ ᱠᱚᱠᱚ ᱟᱹᱜᱩ ᱛᱚᱨᱟ ᱞᱮᱜᱼᱟ᱾ ᱟᱫᱚ ᱜᱟᱞᱢᱟᱨᱟᱣ ᱜᱟᱞᱢᱟᱨᱟᱣ ᱛᱩᱞᱩᱡ ᱜᱮ ᱩᱱᱠᱩ ᱫᱚ ᱫᱟᱫᱟᱞ ᱠᱚ ᱮᱦᱚᱵ ᱠᱮᱫᱟ᱾ ᱟᱫᱚ ᱩᱱᱠᱩᱣᱟᱜ ᱢᱚᱪᱟ ᱛᱮᱜᱮ ᱵᱚᱱ ᱟᱸᱡᱚᱢ ᱠᱟᱜ ᱞᱮᱜᱮ ᱪᱮᱫ ᱪᱤᱠᱟᱹᱣ ᱠᱟᱱᱟ ᱟᱥᱚᱞ ᱜᱷᱚᱴᱚᱱᱟ᱾ ᱢᱟ, ᱢᱟ, ᱢᱟ᱾ ᱫᱩᱲᱩᱵ ᱟᱢ, ᱞᱟᱦᱟᱜ ᱢᱮ᱾ ᱟᱹᱰᱤ ᱜᱷᱟᱹᱲᱤᱡ ᱮᱢ ᱫᱩᱲᱩᱵ ᱠᱮᱫᱟ᱾ ᱦᱤᱡᱩᱜ ᱢᱮ, ᱟᱹᱲᱤ᱾ ᱦᱮᱸ, ᱢᱟ, ᱞᱟᱹᱭ ᱢᱮ᱾ ᱟᱢ ᱡᱮᱢ ᱟᱲᱟᱜ ᱠᱤᱫᱤᱧ, ᱛᱚ ᱤᱧ ᱢᱚᱛᱚ ᱜᱤᱧ ᱟᱲᱤᱭᱟ ᱰᱮᱱᱥ ᱞᱮᱫᱟ ᱵᱟᱹᱵᱩ? ᱥᱮ ᱟᱨᱦᱚᱸ ᱦᱚᱲ ᱠᱚ ᱛᱟᱦᱮᱸ ᱠᱟᱱᱟ? ᱦᱚᱲ ᱫᱚ ᱟᱭᱢᱟ ᱜᱮᱠᱚ ᱛᱟᱦᱮᱸ ᱠᱟᱱᱟ, ᱪᱮᱫᱟᱜ? ᱟᱨ ᱛᱟᱦᱞᱮ ᱤᱧ ᱢᱚᱛᱚ ᱜᱮᱢ ᱟᱲᱟᱜ ᱠᱤᱫᱤᱧ? ᱛᱟᱦᱮᱱ ᱜᱮᱭᱟ ᱦᱚᱲ ᱫᱚ᱾ ᱟᱨ ᱤᱧ ᱡᱮᱢ ᱟᱲᱟᱜ ᱠᱤᱫᱤᱧ? ᱢᱚᱡᱽ ᱤᱧ ᱟᱹᱭᱠᱟᱹᱣ ᱠᱮᱫᱟ, ᱨᱟᱹᱥᱠᱟᱹᱧ ᱟᱹᱭᱠᱟᱹᱣ ᱠᱮᱫᱟ, ᱟᱲᱟᱜ ᱠᱮᱫᱟ᱾ ᱟᱲᱟᱜ ᱠᱮᱫᱟᱢ, ᱟᱨ ᱪᱮᱫ ᱮ ᱨᱚᱲ ᱠᱟᱜ ᱚᱱᱟ ᱨᱮᱱᱟᱜ ᱟᱸᱡᱚᱢ ᱛᱚ ᱠᱟᱜ ᱜᱮ? ᱚᱱᱟ ᱫᱚ ᱤᱧ ᱫᱚ ᱵᱟᱹᱧ ᱟᱲᱟᱜ ᱠᱟᱫᱟ᱾ ᱟᱢ ᱡᱩᱫᱤ ᱵᱟᱢ ᱟᱲᱟᱜ ᱠᱮᱭᱟ, ᱵᱷᱚᱭᱮᱥ ᱚᱠᱟ ᱠᱷᱚᱡ ᱦᱮᱡ ᱮᱱᱟ? ᱛᱚ ᱟᱢ ᱩᱱᱤ ᱠᱚᱲᱟ ᱦᱚᱲ ᱴᱷᱮᱱ ᱧᱮᱞ ᱴᱷᱤᱠ ᱟᱢ ᱞᱟᱦᱟ ᱨᱮ ᱯᱨᱚᱛᱷᱚᱢ ᱞᱟᱹᱭ ᱢᱮ, ᱩᱱᱤ ᱴᱷᱮᱱ ᱰᱟᱭᱨᱮᱠᱴ ᱪᱤᱠᱟᱹᱛᱮ ᱪᱟᱞᱟᱣ ᱮᱱᱟ ᱩᱱᱤ ᱠᱚᱲᱟ? ᱚᱱᱟ ᱪᱤᱠᱟᱹᱛᱮ ᱪᱟᱞᱟᱣ ᱮᱱᱟ ᱵᱟᱝ ᱪᱟᱞᱟᱣ ᱮᱱᱟ, ᱤᱧ ᱠᱩᱞᱤ ᱟᱢ ᱫᱚ ᱩᱱᱤ ᱴᱷᱮᱱ ᱜᱮᱢ ᱠᱩᱞ ᱠᱟᱜ ᱛᱚ, ᱮᱴᱟᱜ ᱦᱚᱲ ᱫᱚ ᱵᱟᱢ ᱠᱩᱞ᱾ ᱵᱟᱝ, ᱵᱟᱝ, ᱟᱢ ᱫᱚ ᱵᱷᱩᱞᱮᱢ ᱞᱟᱹᱭ ᱫᱟ ᱱᱤᱛᱚᱜ᱾ ᱵᱷᱩᱞᱮᱢ ᱞᱟᱹᱭ ᱫᱟ, ᱤᱧᱟᱹᱜ ᱨᱮᱫᱚ ᱚᱠᱟᱨᱮ ᱦᱮᱡ ᱠᱟᱱ ᱛᱟᱢᱟ? ᱤᱧᱟᱹᱜ ᱨᱮ ᱥᱮᱸᱫᱽᱨᱟᱭ ᱢᱮ ᱟᱢ᱾ ᱟᱸᱡᱚᱢ ᱢᱮ᱾ ᱟᱢ ᱡᱩᱫᱤᱢ ᱟᱲᱟᱜ ᱠᱟᱜ ᱠᱷᱟᱡ, ᱦᱳᱣᱟᱴᱥᱮᱯ ᱛᱮᱢ ᱟᱲᱟᱜ ᱠᱟᱜᱼᱟ? ᱦᱮᱸ, ᱦᱳᱣᱟᱴᱥᱮᱯ ᱨᱮᱧ ᱠᱩᱞ ᱞᱮᱫᱟ᱾ ᱛᱚ ᱦᱳᱣᱟᱴᱥᱮᱯ ᱨᱮᱢ ᱠᱩᱞ ᱠᱷᱟᱡ, ᱩᱱᱤ ᱦᱳᱣᱟᱴᱥᱮᱯ ᱛᱮ ᱛᱤᱱᱟᱹᱜ ᱦᱚᱲ ᱴᱷᱮᱱ ᱪᱟᱞᱟᱜᱼᱟ? ᱜᱨᱩᱯ ᱨᱮᱧ ᱠᱩᱞ ᱞᱮᱫᱟ᱾ ᱜᱨᱩᱯ ᱨᱮᱢ ᱠᱩᱞ ᱞᱮᱫᱟ, ᱩᱱᱤ ᱴᱷᱮᱱ ᱜᱮ ᱧᱟᱢ ᱠᱮᱫᱟ ᱪᱤᱠᱟᱹᱛᱮ? ᱟᱢ ᱚᱠᱟ ᱞᱮᱠᱟᱢ ᱞᱤᱝᱠ ᱠᱮᱫᱟ? ᱟᱯᱰᱮᱴ ᱠᱟᱜ ᱟᱢ ᱥᱮ ᱵᱟᱝ, ᱚᱱᱟ ᱞᱟᱹᱭ ᱢᱮ᱾ ᱟᱯᱰᱮᱴ ᱠᱟᱜ ᱟᱢ ᱥᱮ ᱵᱟᱝ? ᱪᱮᱫ ᱠᱟᱱᱟ? ᱵᱷᱤᱰᱤᱭᱳ ᱟᱲᱟᱜ ᱠᱟᱫᱟ, ᱚᱥᱩᱵᱤᱫᱷᱟ ᱦᱟᱯᱳᱭ, ᱟᱸᱡᱚᱢ ᱢᱮ, ᱩᱱᱤ ᱟᱯᱰᱮᱴ ᱠᱟᱜ ᱚᱱᱟ ᱡᱤᱱᱤᱥ, ᱛᱟᱨᱯᱚᱨᱮ ᱪᱟᱞᱟᱣ ᱠᱟᱱᱟ᱾ ᱵᱷᱤᱰᱤᱭᱳ ᱟᱲᱟᱜ ᱨᱮᱱᱟᱜ ᱠᱤᱥᱟᱹ ᱡᱩᱫᱟᱹ ᱠᱟᱱᱟ, ᱚᱱᱟ ᱟᱯᱰᱮᱴ ᱡᱤᱱᱤᱥ ᱠᱟᱱᱟ᱾ ᱟᱨ ᱟᱢ ᱵᱟᱢ ᱞᱟᱹᱭ ᱠᱟᱣᱫᱮᱭᱟ ᱟᱞᱮ ᱴᱚᱞᱟ ᱨᱮᱱ ᱠᱚᱲᱟ ᱡᱮᱧ ᱟᱯᱰᱮᱴ ᱠᱟᱜᱼᱟ? ᱵᱟᱹᱧ ᱟᱯᱰᱮᱴ ᱠᱟᱫᱟ ᱱᱤᱛᱚᱜ ᱦᱚᱸ᱾ ᱪᱮᱫ ᱥᱮᱛᱟᱜ ᱨᱮᱜᱮ ᱟᱞᱮ ᱴᱚᱞᱟ ᱨᱮᱱ ᱠᱚᱲᱟ ᱥᱟᱛᱮ ᱵᱟᱵᱮᱱ ᱛᱚᱨᱠᱚᱣᱟ? ᱪᱮᱫ? ᱪᱮᱫ ᱛᱚᱨᱠᱚ ᱩᱱᱤ ᱥᱚᱸᱜᱮ? ᱪᱮᱫ ᱛᱚᱨᱠᱚ? ᱛᱚᱨᱠᱚ ᱪᱮᱫ ᱮᱢ ᱢᱮᱛᱟᱭ ᱠᱟᱱᱟ ᱡᱮ ᱤᱧ ᱤᱠᱟᱹᱧ ᱠᱚᱭᱟ ᱥᱳᱥᱟᱞ ᱢᱤᱰᱤᱭᱟ ᱨᱮ? ᱪᱮᱫ ᱞᱮᱠᱟ ᱵᱟᱢ ᱢᱮᱛᱟᱣ ᱫᱮᱭᱟ? ᱤᱧ ᱢᱮᱛᱟ ᱫᱮᱭᱟ ᱪᱮᱫ? ᱟᱯᱮ ᱡᱩᱫᱤ ᱢᱚᱱᱮ ᱢᱮᱱᱟᱜ ᱛᱟᱯᱮᱭᱟ ᱛᱟᱦᱞᱮ ᱠᱩᱞ ᱯᱮ ᱚᱱᱟ ᱵᱷᱤᱰᱤᱭᱳ᱾ ᱚᱠᱟᱨᱮᱢ ᱠᱩᱞ ᱦᱚᱪᱚᱭᱮᱫᱤᱧᱟ? ᱟᱢ ᱡᱮᱨᱚᱠᱚᱢ ᱮᱢ ᱨᱚᱲ ᱦᱚᱪᱚ ᱠᱟᱫᱮᱭᱟ ᱩᱱᱤ ᱠᱚᱲᱟ ᱥᱟᱶ ᱟᱢ ᱡᱳᱜᱟᱡᱳᱜᱽ ᱢᱮ᱾ ᱵᱟᱱᱟ ᱦᱚᱲ ᱤᱭᱟᱹ ᱢᱟᱱᱦᱟᱹᱱᱤ ᱠᱮᱥ ᱨᱮᱱᱟᱜ ᱤᱧ ᱤᱭᱟᱹᱭᱟ᱾ ᱦᱮᱸ, ᱠᱮᱥ ᱢᱮ ᱛᱚ᱾ ᱠᱮᱥ ᱢᱮ ᱛᱚ᱾ ᱟᱨ ᱚᱨ ᱛᱩᱫ ᱠᱟᱛᱮ ᱮᱢ ᱜᱚᱡ ᱢᱮᱭᱟ, ᱚᱱᱟ ᱦᱚᱸ ᱜᱮᱨᱮᱱᱴᱤ᱾ ᱴᱷᱤᱠ ᱜᱮᱭᱟ, ᱤᱧ ᱞᱟᱹᱭᱟᱹᱧ ᱢᱮ᱾ ᱦᱮᱸ, ᱵᱚᱠᱟ ᱪᱚᱫᱟ᱾ ᱡᱟᱞᱮ ᱯᱮ, ᱡᱟᱞᱮ ᱯᱮ᱾ ᱧᱮᱞ ᱠᱚᱯᱮ, ᱧᱮᱞ ᱠᱚᱯᱮ᱾ ᱱᱩᱠᱩ ᱜᱚᱜᱚᱡ ᱠᱚᱠᱚ ᱦᱮᱡ ᱠᱟᱱᱟ᱾ ᱳᱭ, ᱜᱚᱜᱚᱡ ᱠᱚᱠᱚ ᱦᱮᱡ ᱠᱟᱱᱟ᱾ ᱠᱟᱱᱟ, ᱱᱩᱠᱩ ᱡᱚᱞ ᱠᱚᱯᱮ᱾ ᱦᱚᱲ ᱜᱚᱯᱟᱭ ᱠᱚ ᱦᱮᱡ ᱠᱟᱱᱟ, ᱦᱚᱲ ᱜᱚᱯᱟᱭ ᱠᱚ ᱦᱮᱡ ᱠᱟᱱᱟ, ᱦᱚᱲ ᱜᱚᱯᱟᱭ ᱠᱚ ᱦᱮᱡ ᱠᱟᱱᱟ, ᱱᱩᱠᱩ ᱡᱚᱞ ᱠᱚᱯᱮ, ᱱᱩᱠᱩ ᱡᱚᱞ ᱠᱚᱯᱮ᱾ ᱱᱩᱭ ᱫᱚ ᱤᱧ ᱫᱟᱫᱟ ᱠᱟᱱᱟ, ᱱᱩᱭ ᱦᱚᱲ ᱜᱚᱯᱟᱭ ᱦᱮᱡ ᱠᱟᱱᱟ, ᱦᱚᱲ ᱜᱚᱯᱟᱭ ᱦᱮᱡ ᱠᱟᱱᱟ, ᱱᱩᱠᱩ ᱦᱚᱲ ᱜᱚᱯᱟᱭ ᱠᱚ ᱦᱮᱡ ᱠᱟᱱᱟ᱾ ᱢᱟ ᱡᱚᱞ ᱠᱚᱯᱮ, ᱡᱚᱞ ᱠᱚᱯᱮ, ᱦᱚᱲ ᱜᱚᱯᱟᱭ ᱠᱚ ᱦᱮᱡ ᱠᱟᱱᱟ᱾ ᱦᱚᱲ ᱜᱚᱜᱚᱡ ᱠᱚ ᱦᱮᱡ ᱠᱟᱱᱟ᱾ ᱦᱚᱲ ᱜᱚᱜᱚᱡ ᱠᱚ ᱦᱮᱡ ᱠᱟᱱᱟ ᱱᱩᱠᱩ᱾ ᱧᱮᱞ ᱠᱚᱯᱮ᱾ ᱦᱚᱲ ᱜᱚᱜᱚᱡ ᱠᱚ ᱦᱮᱡ ᱠᱟᱱᱟ᱾ ᱱᱩᱠᱩ ᱧᱮᱞ ᱠᱚᱯᱮ᱾ ᱧᱮᱞ ᱠᱚᱯᱮ ᱡᱚᱛᱚ᱾ ᱡᱚᱛᱚ ᱧᱮᱞ ᱠᱚᱯᱮ ᱡᱚᱛᱚ ᱦᱚᱲ᱾ ᱡᱚᱛᱚ ᱟᱞᱮ ᱚᱲᱟᱜ ᱜᱚᱜᱚᱡ ᱠᱚ ᱦᱮᱡ ᱠᱟᱱᱟ ᱱᱩᱠᱩ᱾ ᱦᱚᱲ ᱜᱚᱜᱚᱡ ᱠᱚ ᱦᱮᱡ ᱠᱟᱱᱟ᱾ ᱦᱚᱲ ᱜᱚᱜᱚᱡ ᱠᱚ ᱦᱮᱡ ᱠᱟᱱᱟ, ᱱᱩᱠᱩ ᱧᱮᱞ ᱠᱚᱯᱮ᱾ ᱱᱩᱠᱩ ᱢᱚᱴᱚᱨ ᱨᱮᱱ ᱫᱚᱞ ᱠᱟᱱᱟ ᱠᱚ ᱡᱚᱛᱚ᱾ ᱢᱚᱴᱚᱨ ᱨᱮᱱ ᱫᱚᱞ ᱠᱟᱱᱟ ᱠᱚ ᱱᱩᱠᱩ᱾ ᱢᱚᱴᱚᱨ ᱨᱮᱱ ᱫᱚᱞ ᱠᱟᱱᱟ ᱠᱚ ᱱᱩᱠᱩ᱾ ᱢᱚᱴᱚᱨ ᱜᱚᱡ ᱠᱚ ᱠᱷᱚᱡ ᱱᱩᱠᱩ ᱢᱚᱴᱚᱨ ᱫᱚᱞ ᱠᱟᱱᱟ ᱠᱚ᱾ ᱡᱩᱫᱤ ᱢᱟᱲᱟᱝ ᱞᱮᱠᱟ ᱟᱢ ᱦᱚᱸᱢ ᱯᱟᱲᱟᱣᱟ᱾ ᱱᱩᱠᱩ ᱧᱮᱞ ᱠᱚᱯᱮ᱾ ᱱᱚᱣᱟ ᱵᱷᱤᱰᱤᱭᱳ ᱨᱮ ᱟᱨ ᱟᱯᱮ ᱢᱤᱫᱴᱟᱝ ᱵᱷᱤᱰᱤᱭᱳᱧ ᱥᱮᱭᱟᱨᱟᱜ ᱯᱮ ᱛᱟᱦᱮᱱᱟ, ᱡᱟᱦᱟᱸ ᱫᱚ ᱜᱩᱨᱩ ᱵᱟᱵᱟ, ᱟᱨ ᱚᱱᱟ ᱜᱩᱨᱩ ᱵᱟᱵᱟ ᱵᱮᱯᱟᱨ ᱛᱮᱜᱮ ᱟᱹᱰᱤ ᱢᱟᱨᱟᱝ ᱢᱤᱫᱴᱟᱝ ᱵᱷᱟᱭᱨᱟᱞ ᱴᱚᱯᱤᱠ ᱵᱮᱱᱟᱣ ᱠᱟᱱᱟ, ᱡᱟᱦᱟᱸ ᱫᱚ ᱩᱱᱠᱩ ᱦᱚᱲ ᱟᱹᱰᱤ ᱛᱮᱫ ᱵᱟᱹᱲᱤᱡ ᱚᱵᱚᱥᱛᱷᱟ ᱨᱮ ᱢᱮᱱᱟᱜ ᱠᱚᱣᱟ ᱱᱤᱛᱚᱜ᱾ ᱟᱫᱚ ᱩᱱᱠᱩᱣᱟᱜ ᱢᱚᱪᱟ ᱠᱷᱚᱡ ᱜᱮᱵᱚᱱ ᱟᱸᱡᱚᱢᱟ ᱩᱱᱠᱩ ᱚᱠᱟ ᱞᱮᱠᱟᱱ ᱚᱵᱚᱥᱛᱷᱟ ᱨᱮ ᱢᱮᱱᱟᱜ ᱠᱚᱣᱟ ᱟᱨ ᱱᱚᱰᱮ ᱠᱚ ᱥᱮᱴᱮᱨ ᱟᱠᱟᱱᱟ ᱛᱮᱦᱮᱧ ᱛᱷᱟᱱᱟ ᱛᱮ, ᱪᱮᱫ ᱯᱚᱫᱚᱠᱷᱮᱯ ᱠᱚ ᱦᱟᱛᱮᱜ ᱠᱟᱱᱟ ᱩᱱᱤ ᱦᱚᱲ ᱪᱮᱛᱟᱱ ᱨᱮ, ᱚᱱᱟ ᱜᱮᱵᱚᱱ ᱵᱟᱰᱟᱭᱟ᱾ ᱡᱚᱦᱟᱨ ᱜᱮ᱾ ᱢᱟ ᱟᱫᱚ ᱜᱚᱢᱠᱮ, ᱟᱵᱮᱱᱟᱜ ᱧᱩᱛᱩᱢ? ᱟᱹᱞᱤᱧᱟᱜ ᱧᱩᱛᱩᱢ ᱫᱚ ᱥᱮᱢᱚᱞ ᱠᱤᱥᱠᱩ ᱟᱨ ᱚᱲᱟᱜ ᱫᱚ ᱠᱮᱨᱟᱯᱟᱲᱟ, ᱥᱨᱤᱫᱷᱚᱨᱯᱩᱨ᱾ ᱟᱫᱚ ᱛᱤᱦᱤᱧ ᱱᱚᱜᱼᱚᱭ ᱱᱚᱰᱮ ᱛᱷᱟᱱᱟ ᱛᱮᱯᱮ ᱦᱮᱡ ᱠᱟᱱᱟ ᱪᱮᱫ ᱞᱟᱹᱜᱤᱫ? ᱛᱷᱟᱱᱟ ᱛᱮ ᱦᱤᱡᱩᱜ ᱨᱮᱱᱟᱜ ᱠᱟᱨᱚᱱ ᱫᱚ ᱱᱤᱭᱟᱹ ᱜᱮ ᱡᱮ ᱟᱞᱮ ᱚᱸᱰᱮ ᱡᱟᱦᱟᱸᱭ ᱫᱚ ᱩᱱᱤ ᱠᱩᱵᱨᱟᱡᱽ ᱴᱩᱰᱩ ᱚᱡᱷᱟᱭ ᱞᱟᱹᱭᱚᱜ ᱠᱟᱱ, ᱩᱱᱤ ᱨᱮᱱ ᱫᱚᱞ ᱵᱚᱞ ᱱᱤᱭᱮ ᱥᱟᱶᱛᱮ ᱟᱞᱮ ᱟᱛᱳ ᱨᱮᱱ ᱟᱞᱮ ᱠᱟᱡᱟᱠ ᱠᱚ ᱫᱟᱞ ᱟᱠᱟᱫ ᱞᱮᱭᱟ᱾ ᱢᱟᱱᱮ ᱚᱠᱚᱭ ᱠᱚᱠᱚ ᱫᱟᱞ ᱠᱟᱜ ᱯᱮᱭᱟ? ᱤᱧ ᱠᱚ ᱫᱟᱞ ᱠᱟᱫᱤᱧᱟ, ᱤᱧ ᱵᱚᱭᱦᱟ ᱠᱚ ᱫᱟᱞ ᱠᱟᱫᱮᱭᱟ, ᱟᱨ ᱩᱱᱤ ᱜᱚᱢᱠᱮ ᱠᱚ ᱫᱟᱞ ᱠᱟᱫᱮᱭᱟ᱾ ᱞᱩᱛᱩᱨ ᱠᱚ ᱫᱟᱞ ᱠᱟᱫ ᱛᱤᱧᱟ ᱚᱸᱰᱮ᱾ ᱟᱯᱮ ᱱᱩᱭᱟᱜ ᱯᱮ ᱧᱮᱞ ᱫᱟᱲᱮᱭᱟᱜᱼᱟ, ᱞᱩᱛᱩᱨ ᱠᱚᱨᱮ ᱠᱚ ᱫᱟᱞ ᱠᱟᱫᱮᱭᱟ᱾ ᱢᱟᱱᱮ ᱵᱩᱡᱷᱟᱹᱜ ᱠᱟᱱᱟ ᱱᱩᱭ ᱫᱚ ᱜᱩᱨᱩ ᱵᱟᱵᱟ ᱡᱟᱦᱟᱸᱭ ᱠᱚ ᱛᱟᱦᱮᱱᱟ ᱩᱱᱠᱩ ᱫᱚ ᱥᱚᱢᱟᱡᱽ ᱨᱮ ᱚᱠᱟ ᱞᱮᱠᱟ ᱵᱚᱱ ᱞᱟᱦᱟᱜᱼᱟ ᱞᱟᱹᱭᱟ, ᱱᱚᱣᱟ ᱠᱚ ᱠᱷᱚᱡ ᱞᱟᱦᱟᱜ ᱞᱟᱹᱜᱤᱫ ᱠᱚ ᱞᱟᱹᱭᱟ᱾ ᱢᱮᱱᱠᱷᱟᱱ ᱩᱱᱤ ᱜᱩᱨᱩ ᱵᱟᱵᱟ ᱱᱩᱠᱩᱣᱟᱜ ᱠᱟᱛᱷᱟ ᱞᱮᱠᱟᱛᱮ ᱵᱩᱡᱷᱟᱹᱜ ᱠᱟᱱᱟ ᱛᱤᱱᱟᱹᱜ ᱜᱟᱱ ᱦᱚᱲ ᱠᱚ ᱦᱮᱡ ᱞᱮᱱᱟ? ᱩᱱᱠᱩ ᱢᱚᱴᱟᱢᱩᱴᱤ 60-70᱾ ᱟᱨ ᱡᱟᱦᱟᱱᱟᱜ ᱠᱚ ᱟᱹᱜᱩ ᱞᱮᱫᱟ ᱡᱮᱢᱚᱱ ᱫᱟᱫᱟᱞ ᱞᱟᱹᱜᱤᱫ? ᱫᱟᱫᱟᱞ ᱞᱟᱹᱜᱤᱫ ᱠᱚ ᱟᱹᱜᱩ ᱞᱮᱫᱟ ᱠᱚ ᱦᱟᱹᱥᱩᱣᱟᱹ, ᱴᱮᱸᱜᱚᱡ, ᱠᱩᱴᱟᱹᱥᱤ, ᱴᱷᱮᱸᱜᱟ ᱠᱚ ᱟᱹᱜᱩ ᱞᱮᱫᱟ, ᱢᱮᱲᱦᱮᱫ ᱠᱚ, ᱨᱚᱰ ᱠᱚ, ᱤᱴᱟᱹ ᱠᱚᱛᱮ ᱠᱚ ᱛᱤᱧᱮᱫ ᱞᱮᱭᱟ᱾ ᱢᱟᱱᱮ ᱵᱩᱡᱷᱟᱹᱜ ᱠᱟᱱᱟ ᱱᱩᱭ ᱜᱩᱨᱩ ᱵᱟᱵᱟ ᱫᱚ ᱜᱩᱨᱩ ᱵᱟᱵᱟ ᱧᱩᱛᱩᱢ ᱛᱮ ᱩᱨᱩ ᱵᱟᱵᱟ ᱠᱟᱱᱟᱭ᱾ ᱚᱱᱠᱟ ᱜᱮ ᱵᱩᱡᱷᱟᱹᱜ ᱠᱟᱱᱟ᱾ ᱟᱨ ᱵᱟᱠᱷᱟᱡ ᱫᱚ ᱱᱚᱝᱠᱟ ᱫᱚ ᱡᱟᱦᱟᱸ ᱫᱚ ᱫᱟᱫᱟᱞ ᱨᱮᱱᱟᱜ, ᱢᱟᱱᱮ ᱢᱤᱫ ᱠᱟᱛᱷᱟ ᱨᱮ ᱦᱟᱛᱤᱭᱟᱨ ᱠᱚ, ᱢᱤᱫ ᱠᱟᱛᱷᱟ ᱨᱮ ᱱᱚᱝᱠᱟᱱᱟᱜ ᱟᱹᱜᱩ ᱠᱟᱛᱮ ᱫᱚ ᱦᱚᱲ ᱦᱚᱸ ᱵᱟᱭ ᱟᱹᱜᱩ ᱠᱚᱣᱟ᱾ ᱫᱷᱚᱨᱚᱢ ᱧᱩᱛᱩᱢ ᱛᱮ ᱦᱚᱲᱮ ᱡᱩᱢᱤᱫ ᱮᱫ ᱠᱚᱣᱟ, ᱟᱨ ᱡᱩᱢᱤᱫ ᱠᱟᱛᱮ ᱩᱱᱤ ᱫᱚ ᱦᱚᱲ ᱫᱟᱞ ᱞᱟᱹᱜᱤᱫ ᱢᱤᱫᱴᱟᱝ ᱜᱮᱝ ᱮ ᱵᱮᱱᱟᱣᱮᱫ ᱠᱚᱣᱟ᱾ ᱱᱚᱝᱠᱟᱱᱟᱜ ᱜᱷᱚᱴᱚᱱᱟ ᱜᱮ ᱦᱩᱭ ᱠᱟᱱᱟ ᱱᱩᱠᱩ ᱥᱟᱶ᱾ ᱟᱫᱚ ᱛᱤᱦᱤᱧ ᱱᱚᱰᱮ ᱛᱷᱟᱱᱟ ᱯᱮ ᱦᱮᱡ ᱮᱱᱟ, ᱛᱷᱟᱱᱟ ᱦᱮᱡ ᱠᱟᱛᱮ ᱟᱯᱮ ᱪᱮᱫ ᱠᱚᱯᱮ ᱪᱤᱠᱟ ᱠᱮᱫᱟ? ᱛᱷᱟᱱᱟ ᱨᱮ ᱦᱮᱡ ᱠᱟᱛᱮ ᱞᱮ ᱠᱮᱥ ᱦᱚᱴᱚ ᱠᱟᱫᱟ᱾ ᱟᱨ ᱜᱩᱨᱩ ᱵᱟᱵᱟ ᱩᱱᱤ ᱟᱡ ᱜᱮ ᱠᱷᱩᱫ ᱪᱮᱭᱟᱨ ᱠᱷᱚᱱ ᱧᱤᱨ ᱵᱮᱨᱮᱫ ᱠᱟᱛᱮ ᱫᱟᱫᱟᱞᱮ ᱮᱦᱚᱵ ᱠᱮᱫᱟ᱾ ᱟᱨ ᱟᱞᱮᱨᱮᱱ ᱠᱩᱲᱤ ᱜᱤᱫᱽᱨᱟᱹ ᱠᱚᱦᱚᱸ ᱠᱚ ᱫᱟᱞ ᱦᱚᱪᱚ ᱠᱟᱱᱟ᱾ ᱦᱟᱭᱟᱨ ᱟᱹᱜᱩ ᱠᱚᱣᱟ ᱠᱚ ᱟᱨᱦᱚᱸ ᱫᱟᱫᱟᱞ ᱞᱟᱹᱜᱤᱫ᱾ ᱢᱟᱱᱮ ᱪᱮᱫ ᱞᱟᱹᱜᱤᱫ ᱦᱮᱡ ᱞᱮᱱᱟ ᱱᱚᱣᱟ ᱚᱸᱰᱮ? ᱩᱱᱤ ᱢᱮᱱᱫᱟ ᱡᱮ ᱟᱭᱟᱜ ᱢᱤᱫᱴᱮᱱ ᱵᱷᱤᱰᱤᱭᱳ ᱨᱮᱠᱚᱨᱰᱤᱝ ᱞᱮᱱᱟ, ᱠᱚᱲᱟ ᱠᱚᱠᱚ ᱨᱮᱠᱚᱨᱰ ᱞᱮᱫᱟ, ᱡᱟᱦᱟᱸ ᱫᱚ 3 ᱛᱟᱹᱨᱤᱠᱷ ᱨᱮ ᱵᱤᱫᱩ ᱪᱟᱸᱫᱟᱱ ᱯᱩᱡᱟᱹ ᱠᱚ ᱯᱩᱡᱟᱹ ᱠᱮᱫᱟ᱾ ᱟᱨ ᱚᱱᱟ ᱯᱩᱡᱟᱹ ᱵᱟᱲᱟ ᱠᱟᱛᱮ ᱧᱤᱫᱟᱹ ᱥᱮᱫ ᱠᱚ ᱰᱤᱡᱮ ᱨᱮᱠᱚ ᱮᱱᱮᱡᱚᱜ ᱠᱟᱱ ᱛᱟᱦᱮᱱᱟ, ᱡᱟᱦᱟᱸ ᱫᱚ ᱚᱱᱟ ᱢᱤᱫᱴᱮᱱ ᱪᱮᱴᱨᱟ ᱵᱚᱦᱚᱜ ᱥᱮᱨᱮᱧ ᱛᱟᱦᱮᱸ ᱠᱟᱱᱟ᱾ ᱚᱱᱟ ᱵᱷᱤᱰᱤᱭᱳ ᱩᱱᱤ ᱢᱮᱱᱫᱟ, "ᱪᱮᱫᱟᱜ ᱯᱮ ᱟᱲᱟᱜ ᱠᱮᱫ ᱛᱤᱧᱟ, ᱪᱮᱫᱟᱜ ᱯᱮ ᱟᱯᱰᱮᱴ ᱠᱮᱫ ᱛᱤᱧᱟ?" ᱱᱤᱭᱟᱹ ᱠᱟᱛᱷᱟ ᱜᱮ ᱩᱱᱤ ᱞᱟᱹᱭ ᱨᱟᱠᱟᱵ ᱮᱫᱟ᱾ ᱟᱫᱚ ᱵᱷᱤᱰᱤᱭᱳ ᱨᱮᱠᱚᱨᱰ ᱡᱟᱦᱟᱸᱭ ᱜᱮ ᱨᱮᱠᱚᱨᱰ ᱫᱟᱲᱮᱭᱟᱜᱼᱟ, ᱛᱚ ᱟᱯᱮ ᱫᱚ ᱵᱷᱤᱰᱤᱭᱳ ᱯᱮ ᱨᱮᱠᱚᱨᱰ ᱠᱮᱫ ᱛᱮᱜᱮ ᱫᱟᱞ ᱠᱮᱫ ᱯᱮᱭᱟᱭ? ᱩᱱᱤ ᱫᱚ ᱚᱱᱟᱜᱮ ᱢᱮᱱᱫᱟ, "ᱤᱧᱟᱹᱜ ᱵᱷᱤᱰᱤᱭᱳ ᱪᱮᱫᱟᱜ ᱯᱮ ᱟᱯᱰᱮᱴ ᱛᱤᱧᱟ?" ᱟᱯᱮ ᱛᱚ ᱵᱟᱯᱮ ᱟᱯᱰᱮᱴ ᱟᱠᱟᱫᱟ ᱵᱷᱤᱰᱤᱭᱳ᱾ ᱩᱱᱤ ᱫᱚ ᱪᱮᱫᱟᱜ ᱯᱮ ᱥᱮᱭᱟᱨᱟ? ᱚᱱᱟᱛᱮ ᱠᱟᱡᱟᱠ ᱠᱚ ᱫᱟᱞ ᱵᱟᱲᱟ ᱠᱮᱫ ᱞᱮᱭᱟ᱾ ᱟᱫᱚ ᱟᱢᱮᱢ ᱮᱱᱮᱡᱚᱜ ᱠᱟᱱᱟ, ᱥᱮᱨᱮᱧᱚᱜ ᱠᱟᱱᱟ, ᱚᱱᱟ ᱨᱮᱱᱟᱜ ᱵᱷᱤᱰᱤᱭᱳ ᱵᱮᱱᱟᱣ ᱠᱟᱛᱮ ᱡᱟᱦᱟᱸᱭ ᱜᱮ ᱥᱮᱭᱟᱨ ᱫᱟᱲᱮᱭᱟᱜᱼᱟ, ᱢᱮᱱᱠᱷᱟᱱ ᱱᱚᱣᱟ ᱨᱮᱫᱚ ᱟᱯᱮ ᱥᱟᱶ ᱛᱚ ᱱᱚᱝᱠᱟᱱᱟᱜ ᱦᱩᱭᱩᱜ ᱵᱟᱝ ᱫᱚᱨᱠᱟᱨ ᱛᱟᱦᱮᱸ ᱠᱟᱱᱟ᱾ ᱢᱮᱱᱠᱷᱟᱱ ᱪᱮᱫ ᱞᱮᱠᱟᱱᱟᱜ ᱠᱷᱚᱱ ᱪᱚ ᱚᱱᱮ ᱠᱚ ᱢᱮᱱᱟ, ᱟᱹᱰᱤ ᱛᱮ ᱱᱚᱝᱠᱟᱱ ᱦᱚᱲ ᱵᱩᱡᱷᱟᱹᱣ ᱦᱚᱸ ᱢᱟᱱᱮ ᱚᱞᱚᱡᱤᱠᱮᱞ ᱦᱚᱲ ᱠᱟᱱᱟ ᱠᱚ ᱢᱤᱫ ᱠᱟᱛᱷᱟ ᱨᱮ᱾ ᱟᱨ ᱵᱟᱠᱷᱟᱡ ᱫᱚ ᱡᱟᱦᱟᱸᱭ ᱦᱚᱲ ᱵᱷᱤᱰᱤᱭᱳᱭ ᱵᱮᱱᱟᱣ ᱠᱟᱜ ᱩᱱᱤ ᱦᱚᱲᱮ ᱥᱟᱵ ᱠᱮᱭᱟ, ᱡᱟᱦᱟᱸᱭ ᱦᱚᱲ ᱱᱤᱭᱩᱡᱽ ᱮ ᱵᱮᱱᱟᱣ ᱠᱟᱜ ᱩᱱᱤ ᱦᱚᱲᱮ ᱥᱟᱵ ᱠᱮᱭᱟ, ᱱᱩᱠᱩ ᱵᱷᱤᱰᱤᱭᱳ ᱡᱟᱦᱟᱸᱭ ᱠᱚ ᱨᱮᱠᱚᱨᱰᱤᱝ ᱞᱮ ᱩᱱᱠᱩ ᱦᱚᱲ ᱫᱚ ᱵᱟᱭ ᱥᱟᱵ ᱠᱮᱠᱚᱣᱟ᱾ ᱫᱤᱥᱚᱢ ᱨᱮ ᱟᱹᱰᱤ ᱟᱭᱢᱟ ᱜᱟᱱ ᱵᱷᱤᱰᱤᱭᱳ ᱧᱮᱞᱚᱜ ᱠᱟᱱᱟ ᱡᱟᱦᱟᱸ ᱠᱚᱫᱚ ᱨᱮᱠᱚᱨᱰ ᱠᱟᱛᱮ ᱠᱚ ᱟᱲᱟᱜ ᱵᱟᱲᱟᱭᱮᱫᱟ, ᱟᱨ ᱚᱸᱰᱮ ᱠᱷᱚᱱ ᱧᱟᱢ ᱠᱟᱛᱮ ᱟᱹᱰᱤ ᱟᱭᱢᱟ ᱜᱟᱱ ᱥᱳᱥᱟᱞ ᱢᱤᱰᱤᱭᱟ ᱠᱚᱨᱮ ᱡᱟᱦᱟᱸᱭ ᱱᱤᱭᱩᱡᱽ ᱠᱚᱠᱚ ᱵᱮᱱᱟᱣ ᱵᱟᱲᱟᱭᱮᱫᱟ ᱩᱱᱠᱩ ᱠᱚ ᱵᱮᱱᱟᱣ ᱮᱫᱟ᱾ ᱢᱮᱱᱠᱷᱟᱱ ᱱᱩᱠᱩ ᱦᱚᱲ ᱱᱩᱠᱩ ᱠᱚ ᱥᱮᱭᱟᱨ ᱞᱮᱫᱟ, ᱨᱮᱠᱚᱨᱰ ᱞᱮᱫᱟ ᱠᱚ, ᱟᱨ ᱚᱱᱟ ᱠᱷᱟᱹᱛᱤᱨ ᱱᱩᱠᱩ ᱦᱚᱲ ᱠᱚ ᱫᱟᱞ ᱦᱚᱪᱚ ᱠᱟᱱᱟ᱾ ᱥᱟᱹᱨᱤᱜᱮ ᱛᱤᱱᱟᱹᱜ ᱱᱚᱣᱟ ᱫᱟᱭᱟ ᱠᱟᱛᱷᱟ ᱠᱟᱱᱟ᱾ ᱟᱫᱚ ᱛᱤᱦᱤᱧ ᱡᱟᱦᱟᱸᱭ ᱛᱤᱨᱞᱟᱹ ᱦᱚᱯᱚᱱ ᱠᱚ, ᱜᱚᱜᱚ ᱠᱚ ᱢᱮᱱᱟᱜ ᱠᱚᱣᱟ, ᱩᱱᱠᱩ ᱦᱚᱸᱠᱚ ᱫᱟᱞ ᱟᱠᱟᱫ ᱠᱚᱣᱟ᱾ ᱟᱫᱚ ᱪᱮᱫ ᱯᱮ ᱢᱮᱱᱫᱟ? ᱦᱮᱸ, ᱡᱚᱛᱚ ᱦᱚᱲ ᱠᱚ ᱫᱟᱞ ᱠᱟᱜ ᱞᱮᱭᱟ᱾ ᱚᱱᱟ ᱜᱮ, ᱚᱱᱟ ᱜᱟᱞᱢᱟᱨᱟᱣ ᱵᱚᱞᱮ ᱠᱚ ᱦᱚᱦᱚ ᱩᱰᱩᱝ ᱫᱤ ᱛᱟᱦᱮᱱᱟ ᱚᱱᱟ ᱠᱚᱲᱟ᱾ ᱟᱫᱚ ᱩᱱᱤ ᱟᱡ ᱢᱚᱛᱚ ᱵᱟᱞᱮ ᱩᱰᱩᱝ ᱦᱚᱪᱚ ᱟᱫᱮᱭᱟ, ᱡᱚᱛᱚ ᱦᱚᱲ ᱜᱮᱞᱮ ᱩᱰᱩᱝ ᱱᱟ ᱩᱱᱤ ᱥᱟᱶᱛᱮ᱾ ᱢᱟ ᱟᱪᱪᱷᱟ, ᱢᱚᱡᱽ ᱛᱮᱜᱮ ᱵᱚᱱ ᱜᱟᱞᱢᱟᱨᱟᱣᱟ, ᱪᱮᱫ ᱠᱟᱱᱟ ᱵᱟᱝ ᱠᱟᱱᱟ, ᱵᱟᱹᱲᱤᱡ ᱦᱩᱭ ᱠᱟᱱᱟ᱾ ᱡᱚᱠᱷᱚᱱ ᱢᱚᱡᱽ ᱛᱮᱵᱚᱱ ᱥᱟᱞᱦᱟᱭᱟ, ᱥᱟᱞᱦᱟ ᱠᱟᱛᱷᱟ ᱚᱱᱟ ᱛᱮᱜᱮ ᱨᱚᱲ ᱨᱚᱲ ᱛᱮᱜᱮ ᱩᱱᱤ ᱫᱚᱭ ᱵᱮᱨᱮᱫ ᱱᱟ᱾ ᱩᱱᱤ ᱜᱚᱢᱠᱮ ᱤᱭᱟᱹ ᱠᱟᱱᱮ, ᱮᱱᱛᱮ ᱜᱩᱨᱩ ᱵᱟᱵᱟ ᱠᱟᱱᱮ ᱠᱩᱵᱨᱟᱹᱡᱽ᱾ ᱩᱱᱤ ᱵᱮᱨᱮᱫ ᱱᱟ, ᱩᱱᱤ ᱵᱮᱨᱮᱫ ᱠᱟᱛᱮ ᱜᱮ ᱩᱱᱤ ᱜᱮ ᱫᱟᱫᱟᱞᱮ ᱞᱟᱦᱟᱭᱮᱱᱟ᱾ ᱛᱟᱨᱯᱚᱨᱮ ᱩᱱᱠᱩ ᱫᱚ ᱩᱱᱤ ᱠᱚ ᱛᱟᱭᱚᱢ ᱠᱮᱫᱮᱭᱟ᱾ ᱟᱨ ᱟᱠᱚ ᱠᱚ ᱞᱟᱦᱟᱭᱮᱱᱟ᱾ ᱵᱟᱧᱪᱟᱣ ᱠᱮᱫᱮᱭᱟ ᱠᱚ ᱩᱱᱤ ᱫᱚ᱾ ᱦᱮᱸ, ᱩᱱᱤ ᱠᱚ ᱵᱟᱧᱪᱟᱣ ᱠᱮᱫᱮᱭᱟ ᱟᱨ ᱟᱠᱚ ᱠᱚ ᱞᱟᱦᱟᱭᱮᱱᱟ᱾ ᱟᱫᱚ ᱚᱱᱮ ᱡᱚᱛᱚ ᱦᱚᱲ ᱜᱮ ᱟᱞᱮ ᱫᱚ ᱵᱟᱧᱪᱟᱣ ᱦᱚᱲ ᱜᱮ ᱩᱱᱤ ᱞᱮ ᱵᱟᱧᱪᱟᱣ ᱛᱟᱦᱮᱱᱟ, ᱚᱱᱟ ᱡᱚᱛᱚ ᱦᱚᱲ ᱠᱚ ᱫᱟᱞ ᱠᱮᱫ ᱞᱮᱭᱟ ᱟᱨᱠᱤ᱾ ᱡᱚᱛᱚ ᱦᱚᱲ ᱠᱚ ᱠᱩᱴᱟᱹᱢ ᱠᱟᱜ ᱞᱮᱭᱟ, ᱠᱚᱲᱟᱢ ᱠᱚ ᱤᱭᱟᱹ ᱠᱚ᱾ ᱢᱟᱱᱮ ᱩᱱᱤ ᱡᱟᱦᱟᱸᱭ ᱚᱡᱷᱟ ᱠᱟᱱᱟᱭ, ᱩᱱᱤ ᱜᱮ ᱫᱟᱫᱟᱞᱮ ᱞᱟᱴᱠᱟᱜ ᱠᱟᱱᱟ᱾ ᱦᱮᱸ᱾ ᱦᱮᱸ, ᱩᱱᱤ ᱜᱮ ᱞᱟᱦᱟ ᱪᱮᱭᱟᱨ ᱠᱷᱚᱱ ᱫᱚᱭ ᱵᱮᱨᱮᱫ ᱞᱮᱱᱟ, ᱫᱟᱞ ᱞᱟᱹᱜᱤᱫ ᱛᱮ᱾ ᱫᱟᱞ ᱞᱟᱹᱜᱤᱫ ᱛᱮ ᱩᱱᱤ ᱜᱮ ᱵᱮᱨᱮᱫ ᱟᱠᱟᱱᱟ ᱯᱨᱚᱛᱷᱚᱢ᱾ ᱟᱢ ᱦᱚᱸᱠᱚ ᱫᱟᱞ ᱠᱟᱜ ᱢᱮᱭᱟ? ᱦᱮᱸ, ᱤᱧ ᱦᱚᱸᱠᱚ ᱫᱟᱞ ᱠᱟᱫᱤᱧᱟ᱾ ᱤᱧ ᱫᱚᱧ ᱢᱮᱱᱫᱟ ᱪᱮᱫ, ᱟᱯᱮ ᱯᱮ ᱜᱟᱞᱢᱟᱨᱟᱣ ᱯᱮ ᱦᱮᱡ ᱟᱠᱟᱱᱟ, ᱢᱚᱡᱽ ᱛᱮᱵᱚᱱ ᱜᱟᱞᱢᱟᱨᱟᱜᱼᱟ᱾ ᱤᱧ ᱫᱚ ᱚᱱᱟᱧ ᱢᱟᱱᱟᱭᱮᱫ ᱠᱚᱣᱟ, ᱩᱱᱤ ᱦᱚᱸᱧ ᱚᱱᱠᱟ ᱜᱤᱧ ᱢᱮᱛᱟᱣᱟᱭ ᱠᱟᱱᱟ, ᱩᱱᱤ ᱛᱟᱠᱚ ᱜᱚᱢᱠᱮ᱾ ᱟᱫᱚᱧ ᱢᱮᱛᱟᱭ ᱠᱟᱱᱟ, ᱚᱱᱟ ᱜᱮ ᱪᱮᱠᱟ ᱞᱟᱹᱜᱤᱫ ᱟᱫᱚ ᱟᱯᱮ ᱫᱚᱯᱮ ᱮᱦᱚᱵ ᱠᱟᱜᱼᱟ ᱞᱟᱹᱲᱦᱟᱹᱭ ᱫᱚ, ᱫᱟᱫᱟᱞ ᱫᱚ? ᱟᱯᱮ ᱢᱟ ᱥᱩᱫᱩᱢ ᱡᱚᱛᱚ ᱯᱮ ᱪᱷᱩᱴᱟᱹᱜ ᱠᱟᱱ, ᱟᱞᱮ ᱫᱚᱞᱮ ᱠᱟᱹᱴᱤᱡ ᱪᱩᱞᱩᱝ ᱦᱚᱲ ᱜᱮᱛᱮ ᱵᱚᱞᱮ ᱯᱮ ᱯᱚᱥᱲᱟᱭᱮᱫ ᱞᱮᱭᱟ, ᱪᱮᱫᱟᱜ ᱯᱮ ᱫᱟᱞᱮᱫ ᱠᱚᱣᱟ ᱞᱮᱭᱟ? ᱮᱠᱟ ᱩᱱᱤ ᱜᱚᱜᱚ ᱦᱚᱲᱮ ᱦᱮᱡ ᱮᱱᱟ, ᱥᱩᱫᱷᱩ ᱢᱟᱱᱮ ᱠᱩᱴᱟᱹᱥᱤ ᱛᱮ ᱫᱟᱹᱵᱤ ᱥᱮᱫ ᱨᱮ ᱠᱩᱴᱟᱹᱢ ᱠᱤᱫᱤᱧᱟ, ᱟᱨᱦᱚᱸ ᱦᱚᱸᱜᱼᱚᱭ ᱛᱤ ᱠᱩᱴᱟᱹᱢ ᱠᱟᱫᱤᱧ ᱦᱚᱸᱜᱼᱚ ᱱᱚᱸᱰᱮ᱾ ᱚᱱᱟᱜᱤᱧ ᱢᱟᱱᱟ ᱠᱮᱫ ᱠᱚᱣᱟ᱾ ᱢᱟᱱᱟ ᱠᱷᱟᱹᱛᱤᱨ ᱛᱮ ᱱᱩᱭ ᱦᱚᱸᱠᱚ ᱫᱟᱞ ᱠᱟᱫᱮᱭᱟ᱾ ᱟᱪᱪᱷᱟ, ᱡᱟᱦᱟᱸ ᱫᱟᱫᱟᱞ ᱞᱟᱹᱜᱤᱫ ᱟᱭᱢᱟ ᱜᱟᱱ ᱡᱚᱱᱛᱨᱚ ᱠᱚᱠᱚ ᱟᱹᱜᱩ ᱞᱮᱫᱟ, ᱥᱮ ᱵᱟᱝ? ᱦᱮᱸ, ᱦᱮᱸ᱾ ᱟᱪᱪᱷᱟ, ᱡᱟᱦᱟᱸᱭ ᱵᱷᱤᱰᱤᱭᱳ ᱨᱮᱠᱚᱨᱰ ᱠᱟᱜ, ᱚᱱᱟ ᱠᱷᱟᱹᱛᱤᱨ ᱟᱯᱮ ᱠᱚ ᱫᱟᱞ ᱠᱟᱜ ᱯᱮᱭᱟ, ᱢᱮᱱᱠᱷᱟᱱ ᱡᱟᱦᱟᱸᱭ ᱱᱤᱭᱩᱡᱽ ᱟᱠᱟᱫ, ᱩᱱᱤ ᱠᱷᱟᱹᱛᱤᱨ ᱛᱮ ᱡᱟᱦᱟᱱᱟᱜ ᱠᱚ ᱢᱮᱱ ᱟᱠᱟᱫᱟ? ᱩᱱᱤ ᱠᱷᱟᱹᱛᱤᱨ ᱫᱚ ᱪᱮᱫ ᱦᱚᱸ ᱵᱟᱠᱚ ᱢᱮᱱ ᱠᱟᱫᱟ᱾ ᱢᱮᱱ ᱠᱟᱫᱟ, "ᱪᱮᱫᱟᱜ ᱤᱧᱟᱹᱜ ᱵᱷᱤᱰᱤᱭᱳ ᱯᱮ ᱟᱯᱰᱮᱴ ᱛᱤᱧᱟ?" ᱩᱱᱤ ᱫᱚ ᱱᱤᱭᱟᱹ ᱠᱟᱛᱷᱟ ᱜᱮᱭ ᱨᱚᱲ ᱮᱫᱟ᱾ ᱡᱟᱦᱟᱱᱟᱜ ᱠᱚ ᱢᱮᱱ ᱞᱮᱫᱟ ᱩᱱᱠᱩ? ᱩᱱᱠᱩ ᱠᱚ ᱢᱮᱱ ᱞᱮᱫᱟ ᱡᱮ ᱚᱠᱚᱭᱴᱟᱜ ᱱᱤᱭᱩᱡᱽ ᱮ ᱮᱢ ᱠᱟᱫᱟ ᱤᱭᱩᱴᱩᱵᱽ ᱨᱮ, ᱛᱚ ᱩᱱᱤ ᱠᱚ ᱚᱨ ᱛᱩᱫ ᱠᱟᱛᱮ ᱠᱚ ᱫᱟᱞᱮᱭᱟ ᱠᱚ ᱟᱹᱛᱩ ᱦᱮᱡ ᱠᱟᱛᱮ᱾ ᱜᱚᱡ ᱩᱛᱟᱹᱨᱮᱭᱟ ᱠᱚ᱾ ᱢᱟᱱᱮ ᱢᱚᱡᱽ ᱦᱩᱭᱩᱜ ᱟᱨ ᱵᱟᱹᱲᱤᱡ ᱦᱩᱭᱩᱜ, ᱥᱚᱢᱟᱡᱽ ᱨᱮ ᱡᱟᱦᱟᱱᱟᱜ ᱜᱮ ᱦᱩᱭ ᱦᱚᱪᱚᱱᱟᱜ ᱜᱮ, ᱚᱱᱟ ᱫᱚ ᱞᱟᱹᱠᱛᱤ ᱠᱟᱛᱷᱟ ᱵᱟᱝ ᱠᱟᱱᱟ᱾ ᱩᱱᱤ ᱢᱟᱱᱮ ᱚᱱᱮ ᱡᱮ ᱢᱤᱫᱴᱟᱝ ᱦᱟᱹᱲᱩᱵ, ᱚᱸᱰᱮ ᱢᱤᱫᱴᱟᱝ ᱡᱟᱦᱟᱸ ᱠᱞᱤᱯ ᱢᱮᱱᱟᱜᱼᱟ, ᱚᱱᱟ ᱟᱡ ᱵᱟᱹᱲᱤᱡ ᱮ ᱠᱟᱹᱢᱤ ᱠᱟᱜ, ᱱᱚᱣᱟ ᱫᱚ ᱢᱮᱱ ᱠᱟᱛᱷᱟ ᱫᱚ ᱵᱟᱝ ᱠᱟᱱᱟ᱾ ᱩᱱᱤ ᱡᱟᱦᱟᱸᱭ ᱱᱤᱭᱩᱡᱽ ᱮᱫ ᱠᱟᱱᱟ, ᱢᱚᱡᱽ ᱟᱨ ᱵᱟᱹᱲᱤᱡ ᱩᱱᱤ ᱛᱩᱞᱟᱹ ᱡᱚᱠᱷᱟᱭᱮᱫ ᱠᱟᱱᱟ, ᱟᱨ ᱚᱱᱟ ᱠᱷᱟᱹᱛᱤᱨ ᱩᱱᱤ ᱦᱚᱸᱭ ᱫᱟᱞ ᱜᱚᱡᱮᱭᱟ, ᱢᱟᱱᱮ ᱤᱧ ᱥᱟᱶ᱾ ᱟᱫᱚ ᱧᱮᱞᱚᱜ ᱠᱟᱱᱟ ᱛᱤᱱᱟᱹᱜ ᱜᱟᱱᱮᱢ ᱫᱟᱹᱲ ᱫᱟᱲᱮᱭᱟᱜ ᱠᱟᱱᱟ᱾ ᱟᱨ ᱦᱚᱲ ᱢᱮᱱᱟᱜ ᱠᱚᱜᱮᱭᱟ, ᱡᱟᱦᱟᱸ ᱞᱮᱠᱟ ᱤᱧ ᱨᱮᱱ ᱦᱚᱸ ᱚᱰᱤᱭᱮᱱᱥ ᱢᱮᱱᱟᱜ ᱠᱚᱣᱟ, ᱩᱱᱠᱩ ᱪᱮᱫ ᱠᱚ ᱢᱮᱱᱫᱟ᱾ ᱛᱮᱦᱮᱧ ᱱᱩᱠᱩᱣᱟᱜ ᱢᱚᱪᱟ ᱠᱷᱚᱱ ᱵᱚᱱ ᱟᱸᱡᱚᱢ ᱠᱮᱫᱟ ᱡᱟᱦᱟᱸ ᱠᱟᱛᱷᱟ, ᱟᱹᱰᱤ ᱫᱩᱠ ᱵᱩᱡᱷᱟᱹᱜ ᱠᱟᱱᱟ᱾ ᱛᱮᱦᱮᱧ ᱟᱵᱚᱨᱮᱱ ᱦᱚᱲ ᱜᱮ ᱚᱱᱠᱟᱱ ᱜᱮ ᱢᱮᱱᱟᱜ ᱠᱚᱣᱟ, ᱡᱟᱦᱟᱸᱭ ᱫᱚ ᱩᱱᱤᱭᱟᱜ ᱟᱸᱫᱷᱟ ᱯᱟᱹᱛᱭᱟᱹᱣ ᱥᱮ ᱮᱲᱮ ᱠᱟᱛᱷᱟ ᱛᱮ ᱪᱟᱞᱟᱣ ᱠᱟᱛᱮ ᱦᱚᱲᱮ ᱡᱩᱢᱤᱫ ᱮᱫ ᱠᱚᱣᱟ ᱟᱨ ᱱᱚᱜᱼᱚ ᱱᱚᱝᱠᱟ ᱦᱚᱲ ᱫᱟᱫᱟᱞ ᱦᱚᱲᱮ ᱵᱮᱱᱟᱣᱮᱫ ᱠᱚᱣᱟ᱾ ᱛᱮᱦᱮᱧ ᱱᱩᱠᱩᱭ ᱫᱟᱞ ᱟᱠᱟᱫ ᱠᱚᱣᱟ, ᱟᱨᱦᱚᱸ ᱚᱱᱠᱟ ᱜᱮ ᱚᱠᱟ ᱠᱚᱨᱮ ᱪᱚᱭ ᱫᱟᱞ ᱟᱠᱟᱫ ᱠᱚᱣᱟ᱾ ᱟᱨ ᱚᱱᱟ ᱞᱟᱦᱟᱨᱮ ᱟᱨᱦᱚᱸ ᱩᱱᱤ ᱥᱟᱶ ᱢᱤᱫᱴᱟᱝ ᱵᱤᱵᱟᱫ ᱦᱩᱭ ᱞᱮᱱᱟ, ᱡᱟᱦᱟᱸ ᱫᱚ ᱥᱚᱝᱜᱚᱴᱷᱚᱱ ᱟᱛᱮ ᱠᱚ ᱠᱮᱥ ᱟᱫᱮ ᱛᱟᱦᱮᱱᱚᱜᱼᱟ᱾ ᱱᱤᱛᱚᱜ ᱠᱷᱚᱵᱚᱨ ᱵᱟᱰᱟᱭᱚᱜ ᱠᱟᱱᱟ, ᱱᱚᱰᱮ ᱡᱟᱦᱟᱸ ᱤᱴᱟᱹᱦᱟᱨ ᱵᱞᱚᱠ, ᱱᱚᱣᱟ ᱤᱴᱟᱹᱦᱟᱨ ᱵᱞᱚᱠ ᱨᱮᱱ ᱦᱚᱸ ᱡᱟᱦᱟᱸᱭ ᱠᱚᱢᱤᱴᱤ ᱠᱚ ᱢᱮᱱᱟᱜ ᱠᱚᱣᱟ, ᱩᱱᱤ ᱞᱟᱹᱜᱤᱫ ᱛᱮ ᱮᱠᱥᱮᱱ ᱠᱚ ᱦᱟᱛᱟ ᱟᱨ ᱩᱱᱤ ᱦᱚᱲ ᱡᱟᱦᱟᱸ ᱜᱩᱨᱩ ᱵᱟᱵᱟ, ᱚᱱᱟ ᱜᱩᱨᱩ ᱵᱟᱵᱟ ᱜᱮᱠᱚ ᱪᱟᱵᱟᱭ ᱛᱟᱭᱟ, ᱱᱚᱝᱠᱟᱱᱟᱜ ᱠᱟᱛᱷᱟ ᱜᱮ ᱵᱟᱰᱟᱭᱚᱜ ᱠᱟᱱᱟ᱾ ᱟᱫᱚ ᱴᱷᱤᱠ ᱜᱮᱭᱟ, ᱛᱮᱦᱮᱧ ᱟᱯᱮ ᱯᱮ ᱞᱟᱹᱭ ᱠᱮᱫᱟ, ᱵᱚᱛᱚᱨ ᱵᱩᱡᱷᱟᱹᱜ ᱠᱟᱱᱟ ᱥᱮ ᱪᱮᱫ ᱩᱱᱤ ᱦᱚᱲ ᱡᱮ ᱱᱚᱝᱠᱟ ᱟᱯᱮ ᱥᱟᱶ ᱮ ᱠᱟᱹᱢᱤ ᱠᱮᱜᱼᱟ? ᱵᱚᱛᱚᱨ ᱫᱚ ᱠᱟᱡᱟᱠ ᱜᱮ ᱵᱩᱡᱷᱟᱹᱜ ᱠᱟᱱᱟ, ᱠᱟᱡᱟᱠ ᱠᱚ ᱫᱟᱞ ᱠᱟᱜ ᱞᱮᱭᱟ, ᱠᱟᱡᱟᱠ ᱟᱢ ᱤᱧ ᱠᱟᱛᱮ ᱠᱟᱡᱟᱠ ᱠᱚ ᱞᱟᱹᱭ ᱨᱟᱠᱟᱵ ᱠᱟᱱᱟ᱾ ᱥᱮ ᱟᱨ ᱞᱮ ᱞᱟᱹᱭ ᱠᱟᱫᱟ ᱡᱮ ᱱᱩᱠᱩ ᱡᱮ ᱜᱚᱡ ᱩᱛᱟᱹᱨ ᱠᱚᱣᱟᱭ, ᱚᱱᱠᱟ ᱠᱟᱫᱟᱭ ᱩᱱᱤ ᱫᱷᱚᱨᱚᱢ ᱜᱩᱨᱩ ᱜᱚᱢᱠᱮ ᱢᱚᱴᱨᱟ ᱥᱮ ᱪᱤᱞᱤ ᱠᱚ ᱢᱮᱛᱟᱭ ᱠᱟᱱᱟ, ᱩᱱᱤ ᱞᱟᱹᱭ ᱠᱟᱫᱟ ᱡᱮ ᱚᱨ ᱛᱩᱫ ᱠᱟᱛᱮᱧ ᱜᱚᱡ ᱠᱚᱣᱟ ᱤᱧ ᱫᱚ, ᱚᱱᱠᱟ ᱠᱟᱫᱟᱭ᱾ ᱢᱟᱱᱮ ᱜᱚᱡ ᱨᱮᱱᱟᱜ ᱫᱷᱟᱢᱠᱤ? ᱦᱮᱸ, ᱜᱚᱡ ᱨᱮᱭᱟᱜ ᱫᱷᱟᱢᱠᱤ ᱮᱢ ᱠᱟᱜ ᱞᱮᱭᱟ, ᱟᱨ ᱞᱟᱹᱭ ᱫᱟ ᱡᱮ ᱪᱮᱞᱮᱧᱡᱽ ᱠᱟᱛᱮ ᱢᱮᱱ ᱠᱟᱫᱟ ᱱᱩᱭᱤᱧ ᱜᱚᱡ ᱠᱚᱣᱟ᱾ ᱱᱚᱣᱟ ᱵᱟᱹᱫᱤᱭᱟᱹ ᱫᱤᱥᱚᱢ ᱨᱮᱱ ᱠᱟᱱᱟᱭ, ᱤᱧ ᱱᱚᱝᱠᱟᱧ ᱫᱟᱲᱮᱭᱟᱜᱼᱟ᱾ ᱟᱨ ᱢᱤᱫ ᱫᱚᱢ ᱦᱤᱞᱟᱹᱣ ᱞᱮᱠᱷᱟᱡ ᱡᱚᱛᱚ ᱠᱚ ᱦᱤᱡᱩᱜᱼᱟ, ᱢᱤᱫ ᱫᱚᱢ ᱦᱤᱞᱟᱹᱣ ᱞᱮᱠᱷᱟᱡ ᱚᱱᱠᱟᱭ ᱞᱟᱹᱭ ᱫᱟ᱾ ᱟᱨ ᱪᱮᱞᱮᱧᱡᱽ ᱠᱟᱛᱮ ᱢᱮᱱ ᱠᱟᱫᱟ ᱤᱧ ᱜᱚᱡ ᱠᱚᱜᱮᱭᱟ, ᱱᱚᱣᱟ ᱪᱮᱞᱮᱧᱡᱽ ᱠᱟᱛᱮ ᱢᱮᱱ ᱠᱟᱫᱟ᱾ ᱢᱟᱱᱮ ᱦᱚᱲ ᱜᱚᱜᱚᱡ ᱦᱚᱲ ᱦᱚᱸ ᱩᱱᱤ ᱫᱚᱭ ᱛᱮᱭᱟᱨ ᱴᱷᱤᱠ ᱠᱟᱜ ᱠᱚᱣᱟ᱾ ᱦᱮᱸ, ᱚᱱᱠᱟ ᱜᱮ᱾ ᱢᱟᱱᱮ ᱢᱤᱫ ᱫᱷᱚᱢᱤᱧ ᱦᱤᱞᱟᱹᱣ ᱞᱮᱠᱷᱟᱡ ᱦᱚᱲ ᱜᱚᱡᱚᱜ, ᱦᱚᱲ ᱜᱚᱜᱚᱡ ᱦᱚᱲ ᱦᱚᱸᱭ ᱛᱮᱭᱟᱨ ᱟᱠᱟᱫ ᱠᱚᱣᱟ᱾ ᱦᱮᱸ᱾ ᱵᱟᱠᱷᱟᱡ ᱵᱟᱭ ᱦᱟᱭᱟᱨ ᱠᱮᱠᱚ᱾ ᱟᱨ ᱦᱟᱭᱟᱨ ᱠᱟᱛᱮ ᱟᱹᱜᱩ ᱞᱮᱫ ᱠᱚᱣᱟ, ᱵᱷᱟᱹᱴᱤᱱ ᱜᱟᱶ ᱨᱮᱱ ᱟᱹᱜᱩ ᱞᱮᱫ ᱠᱚᱣᱟ, ᱵᱷᱟᱹᱴᱤᱱ ᱜᱟᱶ ᱠᱚᱨᱮᱱ ᱟᱹᱜᱩ ᱞᱮᱫ ᱠᱚᱣᱟ, ᱵᱟᱥᱛᱚᱯᱤ ᱤᱴᱟᱹ ᱜᱷᱩᱴᱟᱹ ᱠᱚᱨᱮᱱ, ᱳᱭ ᱦᱟᱭᱟᱨ ᱠᱟᱛᱮ ᱟᱹᱜᱩ ᱞᱮᱫ ᱠᱚᱣᱟ ᱫᱟᱫᱟᱞ ᱞᱟᱹᱜᱤᱫ ᱛᱮ᱾ ᱟᱨ ᱟᱨᱦᱚᱸ ᱠᱚᱭ ᱫᱟᱞ ᱦᱚᱸ ᱢᱚᱦᱚᱞᱵᱟᱲᱤ ᱠᱚᱨᱮᱱ, ᱢᱚᱦᱚᱞᱵᱟᱲᱤ ᱨᱮᱱ ᱠᱚ ᱯᱩᱨᱟᱹ ᱠᱚ ᱫᱟᱞ ᱠᱟᱜ ᱞᱮᱭᱟ ᱟᱞᱮ᱾ ᱩᱱᱠᱩ ᱫᱚ ᱦᱟᱸ ᱦᱟᱸ ᱫᱚ ᱵᱟᱠᱚ ᱢᱮᱱ ᱞᱮᱫᱟ, ᱥᱩᱫᱷᱩᱢ ᱫᱟᱫᱟᱞ ᱠᱟᱱᱟ ᱠᱚ᱾ ᱟᱨ ᱫᱟᱞ ᱡᱚᱛᱚ ᱦᱚᱲ ᱠᱚ ᱫᱟᱞ ᱤᱭᱟᱹ ᱪᱟᱵᱟ, ᱢᱟᱭᱟᱢ ᱪᱟᱵᱟ ᱠᱮᱫ ᱞᱮᱭᱟ ᱠᱚ᱾ ᱛᱤᱱᱟᱹᱜ ᱦᱚᱲ ᱯᱮ ᱫᱟᱞ ᱦᱚᱪᱚ ᱠᱟᱱᱟ? ᱫᱟᱞ ᱫᱚ ᱟᱭᱢᱟ ᱦᱚᱲ ᱠᱚ ᱫᱟᱞ ᱦᱚᱪᱚ ᱠᱟᱱᱟ, ᱟᱨ ᱢᱳᱵᱟᱭᱤᱞ ᱠᱚ ᱨᱟᱹᱯᱩᱫ ᱠᱟᱱ ᱛᱟᱞᱮᱭᱟ, ᱱᱚᱣᱟ ᱢᱳᱵᱟᱭᱤᱞ ᱠᱚ ᱨᱟᱹᱯᱩᱫ ᱠᱟᱱ ᱛᱟᱞᱮᱭᱟ᱾ ᱱᱚᱰᱮ ᱢᱳᱵᱟᱭᱤᱞ ᱯᱮ ᱧᱮᱞ ᱫᱟᱲᱮᱭᱟᱜᱼᱟ, ᱱᱚᱣᱟ ᱢᱳᱵᱟᱭᱤᱞ ᱦᱚᱸᱠᱚ ᱫᱟᱞ ᱨᱟᱹᱯᱩᱫ ᱟᱠᱟᱫᱼᱟ ᱛᱤᱦᱤᱧ᱾ ᱱᱚᱣᱟ ᱢᱳᱵᱟᱭᱤᱞ ᱫᱚ ᱪᱮᱫ ᱮ ᱫᱳᱥ ᱠᱮᱫᱟ? ᱢᱳᱵᱟᱭᱤᱞ ᱯᱮ ᱧᱮᱞ ᱫᱟᱲᱮᱭᱟᱜᱼᱟ, ᱢᱳᱵᱟᱭᱤᱞ ᱦᱚᱸᱠᱚ ᱠᱩᱴᱟᱹᱢ ᱟᱠᱟᱫᱟ ᱱᱚᱣᱟ᱾ ᱟᱨ ᱟᱹᱰᱤ ᱟᱭᱢᱟ ᱜᱟᱱ ᱦᱚᱲ ᱠᱚ ᱫᱟᱞ ᱦᱚᱪᱚ ᱠᱟᱱᱟ, ᱡᱟᱦᱟᱸ ᱛᱤᱱᱟᱹᱜ ᱦᱚᱲ ᱢᱮᱱᱟᱜ ᱠᱚᱣᱟ, ᱥᱟᱱᱟᱢ ᱠᱚ ᱫᱟᱞ ᱦᱚᱪᱚ ᱠᱟᱱᱟ᱾ ᱱᱚᱣᱟ ᱟᱹᱰᱤ ᱫᱩᱠ ᱨᱮᱱᱟᱜ ᱠᱟᱛᱷᱟ ᱠᱟᱱᱟ᱾ ᱤᱧ ᱦᱚᱸ ᱪᱷᱟᱰᱟᱣ ᱤᱧ ᱪᱟᱞᱟᱣ ᱞᱮᱱᱟ, ᱤᱧ ᱦᱚᱸ ᱵᱟᱨ ᱯᱮ ᱫᱚᱢ ᱠᱚ ᱠᱩᱦᱟᱹᱣ ᱠᱟᱫᱤᱧᱟ ᱫᱮᱭᱟ ᱥᱮᱫ ᱨᱮ᱾ ᱪᱷᱟᱰᱟᱣ ᱮᱢ ᱪᱟᱞᱟᱣ ᱞᱮᱱᱟ? ᱤᱧ ᱦᱚᱸ ᱪᱷᱟᱰᱟᱣ ᱤᱧ ᱪᱟᱞᱟᱣ ᱞᱮᱱᱟ᱾ ᱩᱱᱤ ᱦᱚᱸᱠᱚ ᱯᱟᱲᱟᱣ ᱠᱮᱫᱮᱭᱟ᱾ ᱤᱧ ᱦᱚᱸ ᱵᱟᱨ ᱯᱮ ᱫᱚᱢ ᱠᱚ ᱠᱩᱦᱟᱹᱣ ᱠᱤᱫᱤᱧᱟ ᱫᱮᱭᱟ ᱥᱮᱫ ᱨᱮ᱾ ᱟᱨᱦᱚᱸ ᱢᱮᱱᱟᱜ ᱠᱚ ᱛᱟᱞᱮᱭᱟ ᱚᱲᱟᱜ ᱨᱮ ᱦᱚᱲ, ᱩᱱᱠᱩ ᱠᱚ ᱡᱚᱛᱚ ᱡᱟ ᱦᱚᱲ ᱞᱮ ᱛᱟᱦᱮᱸ ᱠᱟᱱᱟ ᱟᱞᱮ ᱥᱮᱫ ᱨᱮᱱ ᱫᱚ ᱡᱚᱛᱚ ᱦᱚᱲ ᱠᱚ ᱫᱟᱞ ᱠᱟᱜ ᱞᱮᱭᱟ᱾ ᱢᱟ ᱤᱧ ᱫᱚ ᱛᱟᱦᱚᱞᱮᱧ ᱞᱟᱹᱭᱮᱫ ᱠᱟᱱ ᱛᱟᱵᱚᱱᱟ, ᱤᱧ ᱫᱚ ᱥᱩᱠᱟᱹᱱ ᱫᱤᱜᱷᱤ ᱟᱹᱛᱩ ᱨᱮᱱ ᱠᱟᱹᱱᱟᱹᱧ᱾ ᱥᱩᱠᱟᱹᱱ ᱫᱤᱜᱷᱤ ᱠᱷᱚᱱᱟᱜ ᱛᱟᱨ ᱢᱟᱱᱮ ᱱᱚᱛᱮ ᱜᱩᱜᱩᱰᱟᱸᱜᱟ ᱥᱮᱫ ᱤᱧ ᱦᱮᱡ ᱞᱮᱱᱟ ᱫᱟᱬᱟ ᱵᱟᱲᱟᱭ᱾ ᱟᱫᱚ ᱚᱱᱟ ᱢᱟᱡᱷᱠᱷᱟᱱᱮ ᱨᱮ ᱪᱟᱞᱟᱜ ᱚᱠᱛᱮ ᱨᱮ ᱤᱧᱤᱧ ᱧᱮᱞ ᱠᱮᱫ ᱠᱚᱣᱟ ᱡᱮ ᱞᱟᱹᱲᱦᱟᱹᱭᱚᱜ ᱠᱟᱱᱟ ᱠᱚ᱾ ᱟᱫᱚ ᱞᱟᱹᱲᱦᱟᱹᱭᱚᱜ ᱚᱠᱛᱮ ᱨᱮ ᱤᱧ ᱦᱚᱸ ᱜᱟᱹᱰᱤ ᱟᱪᱠᱟ ᱜᱤᱧ ᱛᱤᱸᱜᱩ ᱠᱮᱫᱟ, ᱚᱱᱟ ᱪᱮᱛᱟᱱ ᱨᱮ ᱰᱟᱦᱟᱨ ᱛᱮᱫᱚ ᱵᱟᱝ ᱯᱟᱨᱚᱢ ᱠᱟᱱᱟ ᱥᱮ᱾ ᱟᱫᱚ ᱤᱧ ᱫᱚᱧ ᱵᱷᱤᱰᱤᱭᱳ ᱨᱮᱠᱚᱨᱰᱤᱝ ᱮᱫ ᱠᱟᱱ ᱛᱟᱦᱮᱱᱟ ᱡᱮ ᱚᱠᱚᱭ ᱠᱚ ᱡᱷᱚᱜᱽᱲᱟᱜ ᱠᱟᱱᱟ᱾ ᱟᱫᱚ ᱤᱧ ᱫᱚ ᱚᱱᱟ ᱜᱤᱧ ᱢᱮᱱᱮᱫ ᱠᱟᱱ ᱛᱟᱦᱮᱱᱟ, ᱛᱚ ᱱᱚᱣᱟ ᱫᱚ ᱠᱷᱟᱨᱟᱯ ᱠᱟᱛᱷᱟ ᱫᱚ ᱵᱟᱝ ᱠᱟᱱᱟ᱾ ᱟᱫᱚ ᱤᱧ ᱦᱚᱸ ᱚᱸᱰᱮ ᱠᱚ ᱟᱴᱠᱟᱣ ᱜᱚᱫ ᱠᱤᱫᱤᱧᱟ, "ᱟᱢ ᱫᱚᱢ ᱪᱮᱫ ᱪᱮᱠᱟᱭᱮᱫᱟ ᱱᱚᱸᱰᱮ ᱫᱚ?" ᱚᱱᱟᱛᱮ ᱤᱧ ᱴᱷᱮᱱ ᱠᱚ ᱫᱟᱹᱲ ᱤᱫᱤ ᱠᱮᱫᱟ, ᱤᱧ ᱦᱚᱸ ᱵᱟᱨ ᱯᱮ ᱫᱷᱟᱣ ᱠᱚ ᱫᱚᱢᱟᱣ ᱵᱟᱲᱟ ᱜᱚᱫ ᱠᱤᱫᱤᱧᱟ᱾ ᱟᱫᱚ ᱢᱳᱵᱟᱭᱤᱞ ᱠᱚ ᱨᱮᱡ ᱠᱤᱫᱤᱧᱟ, ᱨᱮᱡ ᱠᱟᱛᱮ ᱛᱟᱨ ᱢᱟᱱᱮ ᱵᱟᱹᱠᱤᱱ ᱨᱮᱡ ᱫᱟᱲᱮᱭᱟᱹᱧ ᱠᱟᱱ ᱛᱟᱦᱮᱱᱟ, ᱞᱮᱸᱜᱟ ᱛᱤ ᱛᱮᱧ ᱥᱟᱵ ᱠᱟᱡᱟᱠ ᱠᱟᱫᱟ, ᱵᱟᱨ ᱦᱚᱲ ᱛᱮᱠᱤᱱ ᱨᱮᱡ ᱠᱤᱫᱤᱧᱟ᱾ ᱨᱮᱸᱜᱮᱡ ᱠᱟᱛᱮ ᱟᱨᱦᱚᱸ ᱠᱚ ᱢᱮᱛᱟᱣᱟᱹᱧ ᱠᱟᱱᱟ ᱱᱚᱝᱠᱟ, "ᱟᱢ ᱫᱚᱢ ᱪᱤᱞᱤ ᱠᱟᱱᱟ, ᱪᱤᱞᱤ ᱠᱟᱱᱟᱢ?" ᱱᱚᱣᱟ ᱦᱚᱸ ᱢᱳᱵᱟᱭᱤᱞ ᱨᱮ ᱠᱤᱪᱷᱩ ᱨᱮᱠᱚᱨᱰᱤᱝ ᱢᱮᱱᱟᱜᱼᱟ, ᱟᱨ ᱛᱟᱭᱚᱢ ᱫᱚᱠᱚ ᱨᱮᱡ ᱠᱤᱫᱤᱧᱟ᱾ ᱟᱨ ᱩᱱᱤ ᱚᱠᱚᱭᱴᱟᱜ ᱡᱮ ᱜᱚᱝᱠᱮᱜ ᱠᱟᱱᱟ᱾ ᱵᱟᱝ, ᱢᱟᱱᱮ ᱚᱸᱰᱮ ᱡᱟᱦᱟᱸ ᱜᱷᱚᱴᱚᱱᱟ ᱦᱩᱭᱮᱱ, ᱚᱸᱰᱮᱱᱟᱜ ᱢᱟᱱᱮ ᱪᱮᱫ ᱞᱮᱠᱟ, ᱢᱟᱱᱮ ᱟᱢ ᱦᱚᱸᱠᱚ ᱫᱟᱞ ᱟᱠᱟᱫ ᱢᱮᱭᱟ? ᱦᱮᱸ, ᱚᱱᱟ ᱠᱚ ᱨᱟᱸᱜᱟᱣ ᱛᱮ ᱟᱫᱚ ᱚᱸᱰᱮᱱ ᱦᱚᱸ ᱩᱱᱠᱩ ᱪᱟᱞᱟᱣ ᱠᱟᱱᱟ᱾ ᱟᱫᱚ ᱩᱱᱠᱩ ᱫᱚᱠᱚ ᱧᱮᱞ ᱴᱷᱤᱠ ᱠᱤᱫᱤᱧᱟ, ᱟᱫᱚ ᱩᱱᱠᱩ ᱢᱮᱛᱟᱫᱤᱧᱟ, "ᱡᱟᱶᱟᱭ, ᱡᱟᱶᱟᱭ, ᱪᱮᱫᱟᱜ ᱚᱱᱠᱟ?" ᱟᱫᱚ ᱛᱟᱭᱱᱚᱢ ᱛᱮ ᱩᱱᱠᱩ ᱜᱮ ᱤᱧ ᱫᱚ ᱟᱨᱦᱚᱸ ᱢᱚᱦᱚᱞᱵᱟᱲᱤ ᱠᱚᱨᱮᱱ ᱫᱚ ᱠᱚᱭᱮᱠᱴᱤ ᱚᱠᱚᱭ ᱠᱚᱪᱚᱝ, ᱩᱱᱠᱩ ᱩᱱᱟᱹᱜ ᱵᱟᱹᱧ ᱴᱷᱤᱠᱟᱹᱱ ᱞᱮᱫ ᱠᱚᱣᱟ, ᱦᱚᱧᱦᱟᱨᱤᱧ ᱛᱟᱠᱚ ᱠᱚ ᱦᱩᱭᱩᱜᱼᱟ, ᱩᱱᱠᱩ ᱠᱚ ᱫᱟᱞ ᱠᱤᱫᱤᱧᱟ ᱟᱨ ᱠᱚ ᱢᱮᱛᱟᱹᱧ ᱠᱟᱱᱟ, "ᱟᱢ ᱫᱚ ᱪᱮᱫ ᱮᱢ ᱪᱮᱠᱟᱭᱮᱫᱟ ᱱᱚᱸᱰᱮ ᱫᱚ?" ᱟᱫᱚ ᱤᱧ ᱫᱚ ᱰᱟᱦᱟᱨ ᱚᱠᱛᱮ ᱨᱮ ᱪᱟᱞᱟᱜ ᱚᱠᱛᱮ ᱨᱮ ᱧᱟᱢ ᱠᱮᱫ ᱠᱚᱫᱚ ᱤᱧ ᱫᱚ ᱪᱮᱫ ᱤᱧ ᱪᱮᱠᱟᱭᱮᱫᱟ? ᱟᱫᱚ ᱚᱱᱟ ᱠᱷᱟᱹᱛᱤᱨ ᱛᱮ ᱩᱱᱠᱩ ᱫᱚ ᱢᱳᱵᱟᱭᱤᱞ ᱠᱚ ᱨᱮᱡ ᱠᱤᱫᱤᱧᱟ᱾ ᱟᱨ ᱩᱱᱤ ᱢᱚᱴᱨᱟ ᱫᱚ ᱞᱟᱦᱟ ᱠᱷᱚᱱᱟᱜ ᱯᱟᱥᱮᱡ ᱤᱧᱟᱹᱜ ᱪᱮᱛᱟᱱ ᱨᱮ ᱨᱟᱸᱜᱟᱣ ᱫᱚ ᱢᱮᱱᱟᱜ ᱛᱟᱭ ᱜᱮᱭᱟ᱾ ᱢᱟᱱᱮ ᱢᱟᱨᱮ ᱨᱟᱸᱜᱟᱣ ᱢᱮᱱᱟᱜ ᱛᱟᱭᱟ᱾ ᱦᱳᱭ᱾ ᱟᱫᱚ ᱱᱚᱜᱼᱚᱭ ᱟᱯᱮ ᱯᱮ ᱧᱮᱞ ᱫᱟᱲᱮᱭᱟᱜ ᱠᱟᱱᱟ, ᱛᱤᱱᱟᱹᱜ ᱫᱩᱠ ᱨᱮᱱᱟᱜ ᱠᱟᱛᱷᱟ ᱠᱟᱱᱟ᱾ ᱢᱟᱱᱮ ᱢᱚᱡᱽ ᱟᱨ ᱵᱟᱹᱲᱤᱡ ᱛᱮᱦᱮᱧ ᱵᱟᱝ ᱛᱩᱞᱟᱹ ᱡᱚᱠᱷᱟ ᱠᱟᱛᱮ ᱡᱟᱦᱟᱸ ᱜᱷᱚᱴᱚᱱᱟ ᱦᱩᱭ ᱠᱟᱱᱟ, ᱚᱱᱟ ᱜᱷᱚᱴᱚᱱᱟ ᱧᱮᱞ ᱠᱟᱛᱮ ᱢᱟ ᱵᱩᱡᱷᱟᱹᱜ ᱠᱟᱱᱟ ᱟᱡ ᱜᱮ ᱤᱠᱟᱹ ᱠᱚᱭ ᱫᱚᱨᱠᱟᱨ, ᱟᱡ ᱜᱮ ᱤᱠᱟᱹ ᱠᱚᱭ ᱫᱚᱨᱠᱟᱨ ᱡᱮ ᱱᱚᱣᱟ ᱡᱟᱦᱟᱸᱧ ᱵᱟᱹᱲᱤᱡ ᱟᱠᱟᱫᱟ, ᱱᱚᱣᱟ ᱫᱚ ᱤᱠᱟᱹ ᱠᱟᱹᱧ ᱯᱮ᱾ ᱟᱨ ᱤᱠᱟᱹ ᱠᱚᱭ ᱞᱮᱠᱷᱟᱡ ᱜᱮᱛᱚ ᱦᱩᱭ ᱠᱚᱜᱼᱟ, ᱢᱮᱱᱠᱷᱟᱱ ᱱᱩᱭ ᱫᱚ ᱦᱚᱲ ᱟᱹᱜᱩ ᱠᱟᱛᱮ ᱛᱮᱦᱮᱧ ᱫᱟᱫᱟᱞᱮ ᱞᱟᱴᱠᱟᱣ ᱠᱟᱱᱟ᱾ ᱟᱨ ᱚᱠᱚᱭ ᱱᱤᱭᱩᱡᱽ ᱟᱠᱟᱫᱼᱟ, ᱩᱱᱤ ᱡᱟᱦᱟᱸᱭ ᱱᱤᱭᱩᱡᱽ ᱟᱠᱟᱫ, ᱚᱱᱟ ᱱᱤᱭᱩᱡᱽ ᱨᱮᱢᱟ ᱡᱟᱦᱟᱱᱟᱜ ᱵᱷᱩᱞ ᱵᱟᱹᱱᱩᱜᱼᱟ᱾ ᱤᱧ ᱜᱮ ᱱᱤᱭᱩᱡᱽ ᱟᱠᱟᱫ, ᱡᱟᱦᱟᱱᱟᱜ ᱵᱷᱩᱞ ᱚᱱᱠᱟ ᱤᱧ ᱵᱟᱹᱧ ᱧᱮᱞ ᱧᱟᱢ ᱮᱫᱟ᱾ ᱟᱨ ᱪᱮᱫ ᱡᱮ ᱪᱤᱠᱟᱹᱭᱟ, ᱚᱱᱮ ᱠᱚ ᱢᱮᱱᱟ, ᱦᱩᱡᱩᱛᱤ ᱦᱚᱲ ᱫᱚ ᱞᱚᱡᱤᱠ ᱛᱮ ᱵᱟᱭ ᱪᱟᱞᱟᱜᱼᱟ, ᱩᱱᱤ ᱫᱚ ᱢᱟᱱᱮ ᱢᱮᱡᱤᱠ ᱛᱮ ᱪᱟᱞᱟᱜᱼᱟ᱾ ᱟᱨ ᱢᱮᱡᱤᱠ ᱦᱚᱲ ᱠᱟᱱ ᱜᱮᱭᱟᱭ᱾ ᱟᱨ ᱟᱸᱫᱷᱟ ᱯᱟᱹᱛᱭᱟᱹᱣ ᱠᱟᱛᱮ ᱜᱮ ᱟᱯᱮ ᱞᱟᱦᱟ ᱵᱷᱤᱰᱤᱭᱳ ᱨᱮᱯᱮ ᱧᱮᱞ ᱮᱫᱟ ᱪᱮᱫ ᱞᱮᱠᱟ ᱦᱚᱲᱮ ᱨᱩᱢ ᱰᱟᱠᱟᱣ ᱦᱚᱪᱚ ᱠᱟᱜ ᱠᱚᱣᱟ᱾ ᱡᱟᱦᱟᱸ ᱨᱮ ᱦᱚᱲ ᱱᱤᱛᱚᱜ ᱵᱤᱥᱥᱟᱭᱚᱱ ᱥᱮᱫ ᱠᱚ ᱪᱟᱞᱟᱜ ᱠᱟᱱᱟ, ᱰᱤᱡᱤᱴᱟᱞ ᱥᱮᱫ ᱠᱚ ᱪᱟᱞᱟᱜ ᱠᱟᱱᱟ, ᱢᱮᱱᱠᱷᱟᱱ ᱩᱱᱤ ᱦᱚᱲ ᱟᱸᱫᱷᱟ ᱯᱟᱹᱛᱭᱟᱹᱣ ᱛᱮ ᱦᱚᱲᱮ ᱞᱟᱸᱜᱟ ᱪᱟᱵᱟ ᱟᱠᱟᱫ ᱠᱚᱣᱟ᱾ ᱟᱫᱚ ᱫᱤᱥᱚᱢ ᱨᱮᱱ ᱦᱚᱲ ᱟᱯᱮ ᱪᱮᱫ ᱯᱮ ᱢᱮᱱᱫᱟ? ᱡᱟᱦᱟᱸ ᱛᱤᱱᱟᱹᱜ ᱢᱟᱹᱡᱷᱤ ᱯᱟᱨᱜᱟᱱᱟ ᱠᱚ ᱢᱮᱱᱟᱜ ᱯᱮᱭᱟ, ᱟᱯᱮ ᱤᱧᱤᱧ ᱠᱩᱠᱞᱤᱧ ᱫᱚᱦᱚᱭᱮᱫ ᱠᱟᱱᱟ, ᱱᱚᱝᱠᱟ ᱜᱮ ᱦᱚᱲ, ᱱᱚᱝᱠᱟ ᱜᱮ ᱜᱩᱨᱩ ᱵᱟᱵᱟ ᱧᱩᱛᱩᱢ ᱛᱮ, ᱱᱚᱝᱠᱟ ᱜᱮ ᱚᱡᱷᱟ ᱧᱩᱛᱩᱢ ᱛᱮ ᱦᱚᱲ ᱡᱩᱢᱤᱫ ᱠᱟᱛᱮ ᱦᱚᱲ ᱫᱟᱞ ᱠᱚ ᱦᱩᱭᱩᱜᱼᱟ? ᱥᱮ ᱡᱟᱦᱟᱸᱭ ᱱᱤᱭᱩᱡᱽ ᱮᱫ ᱠᱟᱱᱟ, ᱤᱧ ᱡᱮᱢᱚᱱᱤᱧ ᱱᱤᱭᱩᱡᱽ ᱮᱫ ᱠᱟᱱᱟ, ᱤᱧ ᱦᱚᱸ ᱠᱟᱛᱷᱟᱭ ᱜᱚᱡᱤᱧᱟ, ᱱᱩᱠᱩᱣᱟᱜ ᱢᱚᱪᱟᱛᱮ ᱛᱮᱦᱮᱧ ᱟᱸᱡᱚᱢ ᱠᱮᱫᱟ, ᱤᱧ ᱦᱚᱸᱭ ᱜᱚᱡᱤᱧᱟ᱾ ᱛᱟᱦᱚᱞᱮ ᱱᱚᱝᱠᱟᱱᱟᱜ ᱢᱚᱡᱽ ᱵᱟᱹᱲᱤᱡ ᱫᱚ ᱥᱟᱵ ᱨᱟᱠᱟᱵ ᱨᱮᱱᱟᱜ ᱫᱚ ᱠᱳᱱᱳ ᱞᱟᱹᱠᱛᱤ ᱵᱟᱹᱱᱩᱜᱼᱟ᱾ ᱢᱟᱱᱮ ᱡᱟᱦᱟᱸᱭ ᱡᱟᱦᱟᱸ ᱞᱮᱠᱟ ᱜᱮ, ᱚᱱᱟ ᱫᱚ ᱚᱱᱠᱟ ᱜᱮ ᱛᱟᱦᱮᱱᱟ, ᱥᱮ ᱪᱮᱫ ᱞᱮᱠᱟ? ᱢᱟ ᱟᱫᱚ ᱟᱯᱮ ᱵᱤᱪᱟᱹᱨᱟᱯᱮ ᱟᱨ ᱵᱤᱪᱟᱹᱨ ᱯᱮ ᱞᱟᱹᱭᱟᱹᱧᱟ, ᱟᱨ ᱪᱮᱫ ᱪᱮᱠᱟ ᱞᱟᱹᱠᱛᱤ ᱠᱟᱱᱟ ᱚᱱᱟ ᱦᱚᱸᱯᱮ ᱞᱟᱹᱭᱟᱹᱧᱟ᱾ ᱢᱟ ᱟᱫᱚ ᱱᱚᱰᱮ ᱜᱤᱧ ᱢᱩᱪᱟᱹᱫ ᱠᱟᱱᱟ, ᱡᱚᱦᱟᱨ᱾